ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱥᱟᱹᱨᱤ ᱠᱟᱛᱷᱟᱭ ᱨᱚᱲᱟ, ᱡᱟᱦᱟᱸᱭ ᱢᱚᱡᱟᱜ ᱦᱚᱨ ᱛᱮᱭ ᱛᱟᱲᱟᱢᱟ, ᱵᱚᱭᱦᱟ, ᱛᱚᱵᱮ ᱠᱷᱟᱱ ᱩᱱᱤ ᱦᱚᱲ ᱫᱚ ᱱᱚᱣᱟ ᱫᱩᱱᱤᱭᱟᱹ ᱨᱮ ᱥᱟᱱᱟᱢ ᱦᱚᱲ ᱫᱚ ᱵᱟᱠᱚ ᱠᱩᱥᱤᱣᱟᱭᱟ᱾ ᱪᱮᱫᱟᱜ ᱥᱮ ᱛᱮ ᱥᱟᱹᱨᱤᱭᱟᱜ ᱨᱚᱲ ᱫᱚ ᱦᱟᱹᱥᱩ ᱜᱮᱭᱟ, ᱟᱨ ᱥᱟᱹᱨᱤᱭᱟᱜ ᱨᱚᱲ ᱟᱸᱡᱚᱢ ᱞᱟᱹᱜᱤᱫ ᱫᱚ ᱵᱚᱭᱦᱟ ᱦᱤᱢᱢᱚᱛ ᱦᱚᱸ ᱦᱩᱭᱩᱜ ᱫᱚᱨᱠᱟᱨ᱾ ᱵᱚᱭᱦᱟ, ᱡᱩᱫᱤ ᱱᱚᱣᱟ ᱥᱚᱝᱥᱟᱨ ᱨᱮ ᱡᱟᱦᱟᱸᱭ ᱟᱯᱱᱟᱨ ᱦᱚᱲ ᱜᱮ ᱵᱟᱭ ᱟᱯᱱᱟᱨᱚᱜᱼᱟ, ᱵᱚᱭᱦᱟ, ᱛᱚᱵᱮ ᱠᱷᱟᱱ ᱮᱴᱟᱜ ᱦᱚᱲ ᱠᱚ ᱟᱯᱱᱟᱨᱚᱜᱼᱟ? ᱛᱤᱥ ᱦᱚᱸ ᱵᱟᱠᱚ ᱟᱯᱱᱟᱨᱚᱜᱼᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱥᱚᱝᱥᱟᱨ ᱨᱮ ᱟᱢᱮᱢ ᱮᱥᱮᱞ ᱜᱮᱭᱟ ᱥᱮᱢ ᱦᱮᱸᱫᱮ ᱜᱮᱭᱟ ᱥᱮᱢ ᱠᱷᱟᱴᱚ ᱜᱮᱭᱟ ᱥᱮᱢ ᱩᱥᱩᱞ ᱜᱮᱭᱟᱢ, ᱚᱱᱟ ᱥᱟᱞᱟᱜ ᱠᱳᱭ ᱢᱚᱛᱞᱚᱵ ᱵᱟᱹᱱᱩᱜᱼᱟ᱾ ᱵᱚᱭᱦᱟ, ᱱᱚᱣᱟ ᱥᱚᱝᱥᱟᱨ ᱨᱮ ᱟᱢᱟᱜ ᱜᱩᱱ ᱚᱠᱟ ᱞᱮᱠᱟ ᱢᱮᱱᱟᱜ ᱛᱟᱢᱟ, ᱵᱚᱭᱦᱟ, ᱚᱱᱟ ᱥᱟᱞᱟᱜ ᱢᱚᱛᱞᱚᱵ ᱢᱮᱱᱟᱜᱼᱟ᱾ ᱢᱤᱫ ᱵᱟᱨ ᱫᱩᱥᱢᱟᱱ ᱜᱟᱛᱮ ᱞᱮᱠᱟ ᱦᱚᱸᱠᱚ ᱧᱮᱞᱚᱜ ᱜᱮᱭᱟ᱾ ᱵᱚᱭᱦᱟ, ᱱᱚᱝᱠᱟᱱ ᱦᱚᱲ ᱠᱷᱚᱱ ᱵᱟᱧᱪᱟᱣ ᱨᱮ ᱛᱟᱦᱮᱱ ᱢᱮ, ᱟᱨ ᱵᱟᱝᱠᱷᱟᱱ ᱟᱢᱟᱜ ᱡᱤᱱᱫᱮᱜᱤ ᱯᱩᱨᱟᱹᱯᱩᱨᱤ ᱠᱚ ᱵᱮᱨᱵᱟᱫ ᱜᱚᱫ ᱠᱟᱛᱟᱢᱟ᱾ ᱵᱚᱭᱦᱟ, ᱱᱚᱣᱟ ᱥᱚᱝᱥᱟᱨ ᱨᱮ ᱟᱢ ᱥᱟᱱᱟᱢ ᱦᱚᱲ ᱠᱷᱚᱱ ᱡᱩᱫᱟᱹ ᱠᱟᱹᱢᱤ ᱥᱟᱱᱟᱭᱮᱫ ᱢᱮᱭᱟ, ᱵᱚᱭᱦᱟ, ᱛᱚᱵᱮ ᱠᱷᱟᱱ ᱥᱟᱱᱟᱢ ᱦᱚᱲ ᱠᱷᱚᱱ ᱦᱟᱴᱠᱮ ᱦᱩᱫᱤᱥ ᱢᱮ᱾ ᱵᱚᱭᱦᱟ, ᱨᱮᱸᱜᱮᱡ ᱦᱚᱲ ᱨᱮᱸᱜᱮᱡ ᱛᱮᱠᱚ ᱜᱚᱡᱚᱜ ᱠᱟᱱᱟ ᱟᱨ ᱠᱤᱥᱟᱹᱬ ᱦᱚᱲ ᱥᱚᱠ ᱛᱮᱠᱚ ᱜᱚᱡᱚᱜ ᱠᱟᱱᱟ᱾ ᱵᱚᱭᱦᱟ, ᱠᱟᱬᱟ ᱦᱚᱲᱟᱜ ᱢᱮᱫ ᱡᱩᱛ ᱞᱮᱱ ᱛᱟᱭ ᱠᱷᱟᱡ ᱥᱟᱱᱟᱢ ᱠᱷᱚᱱ ᱞᱟᱦᱟᱨᱮ ᱚᱱᱟ ᱴᱷᱮᱸᱜᱟᱭ ᱪᱟᱯᱟᱫ ᱜᱤᱰᱤ ᱠᱟᱜᱼᱟ, ᱡᱟᱦᱟᱸ ᱫᱚ ᱦᱟᱢᱮᱥᱟ ᱥᱟᱛ ᱮ ᱮᱢᱟᱣᱟᱫᱮ ᱛᱟᱦᱮᱱᱟ᱾ ᱵᱚᱭᱦᱟ, ᱱᱚᱣᱟ ᱥᱚᱝᱥᱟᱨ ᱨᱮ ᱦᱚᱲ ᱫᱩᱲᱩᱵᱚᱜ ᱠᱚ ᱢᱮᱛᱟᱢᱟ, ᱢᱮᱱᱠᱷᱟᱱ ᱵᱚᱭᱦᱟ, ᱚᱸᱰᱮ ᱜᱮ ᱫᱩᱲᱩᱵ ᱢᱮ ᱡᱟᱦᱟᱸ ᱨᱮ ᱟᱯᱱᱟᱨ ᱦᱚᱲ ᱞᱮᱠᱟᱢ ᱟᱹᱭᱠᱟᱹᱣᱮᱫ ᱠᱚᱣᱟ᱾ ᱵᱚᱭᱦᱟ, ᱡᱩᱫᱤᱢ ᱥᱟᱹᱨᱤ ᱜᱮᱭᱟ, ᱛᱚᱵᱮ ᱠᱷᱟᱱ ᱥᱟᱱᱟᱢ ᱦᱚᱲ ᱫᱚ ᱵᱟᱠᱚ ᱠᱩᱥᱤᱭᱟᱢᱟ, ᱪᱮᱫᱟᱜ ᱥᱮ ᱛᱮ ᱥᱟᱹᱨᱤᱭᱟᱜ ᱥᱟᱱᱟᱢ ᱦᱚᱲ ᱫᱚ ᱵᱟᱠᱚ ᱥᱟᱦᱟᱣ ᱫᱟᱲᱮᱭᱟᱜᱼᱟ᱾ ᱠᱟᱹᱢᱤ ᱛᱮᱜᱮ ᱦᱚᱲ ᱫᱚᱠᱚ ᱧᱮᱞ ᱴᱷᱤᱠᱚᱜ ᱠᱟᱱᱟ, ᱟᱨ ᱵᱟᱝᱠᱷᱟᱱ ᱵᱚᱭᱦᱟ, ᱫᱟᱢᱟᱱᱟᱜ ᱠᱤᱪᱨᱤᱡ ᱫᱚ ᱯᱩᱛᱞᱟ ᱦᱚᱸᱠᱚ ᱦᱚᱨᱚᱜ ᱟᱠᱚ ᱠᱟᱱᱟ᱾ ᱵᱚᱭᱦᱟ, ᱨᱮᱜᱤᱥᱛᱟᱱ ᱦᱚᱸ ᱦᱟᱹᱨᱭᱟᱹᱲ ᱜᱮ ᱛᱟᱦᱮᱸ ᱠᱚᱜᱼᱟ ᱡᱚᱠᱷᱚᱱ ᱟᱯᱱᱟᱨ ᱦᱚᱲ ᱟᱯᱱᱟᱨᱟᱜ ᱠᱟᱹᱢᱤ ᱨᱮᱠᱚ ᱜᱚᱲᱚ ᱠᱚᱜᱼᱟ᱾ ᱵᱚᱭᱦᱟ, ᱧᱩᱛᱩᱢ ᱟᱨ ᱯᱟᱦᱪᱟᱱ ᱪᱟᱦᱮ ᱠᱟᱹᱴᱤᱡ ᱜᱮ ᱛᱟᱦᱮᱸ ᱦᱚᱪᱚᱣᱟᱱ, ᱢᱮᱱᱠᱷᱟᱱ ᱵᱚᱭᱦᱟ, ᱟᱢᱟᱜ ᱫᱚᱢ ᱛᱮ ᱦᱩᱭᱩᱜ ᱫᱚᱨᱠᱟᱨ᱾ ᱚᱱᱟᱛᱤᱧ ᱢᱮᱱᱟ ᱵᱚᱭᱦᱟ, ᱫᱤᱱᱟᱹᱢ ᱦᱤᱞᱳᱜ ᱠᱟᱥᱨᱟᱛ ᱢᱮ, ᱫᱤᱱᱟᱹᱢ ᱦᱤᱞᱳᱜ ᱵᱷᱟᱜᱮ ᱡᱩᱫᱟᱹ ᱡᱚᱢ ᱢᱮ᱾ ᱵᱚᱭᱦᱟ, ᱟᱢ ᱥᱟᱶ ᱨᱮ ᱦᱚᱲ ᱠᱚ ᱛᱟᱦᱮᱱᱟ ᱥᱮ ᱵᱟᱠᱚ ᱛᱟᱦᱮᱱᱟ, ᱢᱮᱱᱠᱷᱟᱱ ᱵᱚᱭᱦᱟ, ᱟᱢᱟᱜ ᱦᱚᱲᱢᱚ, ᱟᱢᱟᱜ ᱡᱤᱣᱤ ᱛᱟᱦᱮᱱ ᱵᱷᱳᱨ ᱟᱢ ᱥᱟᱶ ᱨᱮᱜᱮ ᱛᱟᱦᱮᱱᱟ᱾ ᱵᱚᱭᱦᱟ, ᱥᱮᱫᱟᱭ ᱦᱚᱲ ᱠᱚ ᱵᱟᱡᱟᱜ ᱠᱟᱱ ᱛᱟᱦᱮᱱ ᱠᱷᱟᱱ ᱥᱟᱥᱟᱝ ᱟᱨ ᱪᱩᱱ ᱠᱚ ᱞᱟᱜᱟᱣ ᱡᱚᱝᱟᱜ ᱠᱟᱱ ᱛᱟᱦᱮᱱᱟ, ᱢᱮᱱᱠᱷᱟᱱ ᱵᱚᱭᱦᱟ, ᱛᱤᱦᱤᱧᱟᱜ ᱡᱟᱢᱟᱱᱟ ᱨᱮ ᱥᱴᱮᱴᱟᱥ ᱠᱚ ᱞᱟᱜᱟᱣ ᱡᱚᱝᱟᱜ ᱠᱟᱱᱟ᱾ ᱵᱚᱭᱦᱟ, ᱟᱯᱮᱭᱟᱜ ᱟᱨᱛᱷᱤᱠ ᱥᱛᱷᱤᱛᱤ ᱫᱚ ᱡᱟᱦᱟᱸ ᱞᱮᱠᱟ ᱜᱮ ᱛᱟᱦᱮᱸ ᱦᱚᱪᱚᱣᱟᱱ, ᱢᱮᱱᱠᱷᱟᱱ ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱡᱩᱫᱤ ᱛᱟᱦᱮᱱ ᱥᱟᱱᱟᱭᱮᱫ ᱢᱮᱭᱟ ᱵᱚᱭᱦᱟ, ᱛᱚᱵᱮ ᱠᱷᱟᱱ ᱟᱢᱟᱜ ᱢᱟᱱᱥᱤᱠ ᱥᱛᱷᱤᱛᱤ ᱢᱚᱡᱽᱵᱩᱛ ᱦᱩᱭᱩᱜ ᱫᱚᱨᱠᱟᱨ᱾ ᱵᱚᱭᱦᱟ, ᱱᱚᱣᱟ ᱥᱚᱝᱥᱟᱨ ᱨᱮ ᱡᱩᱫᱤ ᱢᱟᱱᱣᱟ ᱡᱚᱱᱚᱢᱮᱢ ᱧᱟᱢ ᱠᱟᱜᱼᱟ ᱵᱚᱭᱦᱟ, ᱛᱚᱵᱮ ᱠᱷᱟᱱ ᱫᱩᱠ ᱟᱨ ᱛᱟᱠᱞᱤᱯ ᱦᱚᱸᱢ ᱧᱟᱢ ᱜᱮᱭᱟ᱾ ᱟᱢᱟᱜ ᱱᱚᱡᱚᱨ ᱨᱮ ᱠᱩᱥᱤ ᱛᱟᱦᱮᱱ ᱢᱮ ᱵᱚᱭᱦᱟ, ᱦᱚᱲᱟᱜ ᱱᱚᱡᱚᱨ ᱨᱮᱫᱚ ᱪᱟᱸᱫᱚ ᱦᱚᱸ ᱵᱟᱠᱚ ᱠᱩᱥᱤᱭᱟᱭ ᱠᱟᱱᱟ᱾ ᱚᱱᱟᱛᱤᱧ ᱢᱮᱱᱟ ᱵᱚᱭᱦᱟ, ᱟᱢ ᱡᱟᱦᱟᱸᱭᱮ ᱢᱟᱱᱟᱣᱮᱫ ᱢᱮᱭᱟ ᱩᱱᱤ ᱜᱮ ᱢᱟᱱᱟᱣᱮᱢ ᱵᱚᱭᱦᱟ᱾ ᱦᱮᱥᱮᱛ ᱧᱮᱞᱛᱮ ᱵᱚᱦᱚᱜ ᱟᱞᱚᱢ ᱛᱩᱢᱩᱫ ᱛᱟᱢᱟ, ᱱᱚᱣᱟ ᱫᱚ ᱠᱟᱭᱮᱨᱛᱟ ᱨᱮᱭᱟᱜ ᱞᱚᱪᱷᱚᱱ ᱠᱟᱱᱟ᱾ ᱵᱚᱭᱦᱟ, ᱛᱤᱱ ᱦᱟᱹᱵᱤᱡ ᱡᱟᱦᱟᱱᱟᱜ ᱠᱟᱹᱢᱤ ᱵᱟᱢ ᱠᱟᱹᱢᱤᱭᱟ ᱵᱚᱭᱦᱟ, ᱩᱱ ᱦᱟᱹᱵᱤᱡ ᱚᱱᱟ ᱠᱟᱹᱢᱤ ᱢᱩᱥᱠᱤᱞ ᱜᱮᱢ ᱟᱹᱭᱠᱟᱹᱣᱟ᱾ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱛᱷᱤᱨ ᱠᱚᱜ ᱜᱮ ᱵᱮᱥᱤᱧ ᱵᱩᱡᱷᱟᱹᱣ ᱮᱫᱟ, ᱪᱮᱫᱟᱜ ᱥᱮ ᱛᱮ ᱱᱚᱣᱟ ᱥᱚᱝᱥᱟᱨ ᱨᱮᱱ ᱦᱚᱲ ᱠᱟᱛᱷᱟ ᱜᱮ ᱵᱟᱠᱚ ᱵᱩᱡᱷᱟᱹᱣ ᱮᱫᱟ᱾ ᱢᱟᱱᱟᱣ ᱠᱤᱫᱟᱹᱧ ᱦᱚᱲ ᱪᱮᱛᱟᱱ ᱨᱮ ᱥᱚᱠ ᱫᱚ ᱮᱠᱟᱞ ᱜᱮ ᱵᱟᱝ ᱞᱟᱹᱠᱛᱤᱭᱮᱱᱟ, ᱢᱮᱱᱠᱷᱟᱱ ᱵᱚᱭᱦᱟ ᱤᱧᱟᱹᱜ ᱥᱚᱠ ᱦᱚᱸ ᱵᱤᱞᱠᱩᱞ ᱥᱟᱹᱦᱤ ᱜᱮ ᱛᱟᱦᱮᱸ ᱠᱟᱱᱟ᱾ ᱵᱚᱭᱦᱟ ᱫᱩᱠ ᱫᱚ ᱩᱱ ᱥᱚᱢᱚᱭ ᱜᱮ ᱵᱩᱡᱷᱟᱹᱜᱼᱟ ᱡᱟᱦᱟᱸᱭ ᱦᱚᱲ ᱟᱹᱰᱤ ᱟᱸᱴᱮᱢ ᱢᱟᱱᱟᱣ ᱠᱮᱫᱮᱭᱟ, ᱟᱹᱰᱤ ᱟᱸᱴᱮᱢ ᱤᱡᱽᱡᱚᱛ ᱠᱮᱫᱮᱭᱟ, ᱢᱮᱱᱠᱷᱟᱱ ᱵᱚᱭᱦᱟ ᱩᱱᱤ ᱦᱚᱲᱟᱜ ᱱᱚᱡᱚᱨ ᱨᱮ ᱟᱢᱟᱜ ᱫᱚ ᱠᱳᱭ ᱢᱚᱦᱚᱛᱣᱚ ᱵᱟᱹᱱᱩᱜ ᱛᱟᱢᱟ᱾ ᱩᱱᱠᱩ ᱦᱚᱲ ᱟᱠᱥᱟᱨ ᱠᱚ ᱵᱚᱫᱚᱞᱚᱜ ᱜᱮᱭᱟ ᱡᱟᱦᱟᱸᱭ ᱞᱟᱹᱠᱛᱤ ᱠᱷᱚᱱᱟᱜ ᱡᱟᱹᱥᱛᱤ ᱤᱡᱽᱡᱚᱛᱮᱢ ᱮᱢᱟᱣᱟᱫᱮᱭᱟ ᱟᱨ ᱚᱠᱛᱚᱢ ᱮᱢᱟᱣᱟᱫᱮᱭᱟ᱾ ᱫᱷᱳᱠᱟ ᱥᱟᱶᱛᱮ ᱪᱟᱞᱟᱜ ᱦᱚᱲ ᱜᱮᱠᱚ ᱮᱢᱚᱜᱼᱟ᱾ ᱵᱚᱭᱦᱟ ᱱᱚᱣᱟ ᱜᱮ ᱥᱟᱹᱨᱤ ᱠᱟᱛᱷᱟ ᱠᱟᱱᱟ ᱟᱨ ᱛᱤᱦᱤᱧ ᱦᱚᱸ ᱥᱟᱹᱨᱤ ᱜᱮᱭᱟ᱾ ᱚᱱᱟᱛᱮᱧ ᱢᱮᱱᱟ ᱵᱚᱭᱦᱟ, ᱱᱚᱣᱟ ᱥᱚᱝᱥᱟᱨ ᱨᱮ ᱦᱚᱲᱟᱜ ᱠᱟᱛᱷᱟ ᱵᱮᱥ ᱵᱟᱢ ᱵᱩᱡᱷᱟᱹᱣᱟ ᱵᱚᱭᱦᱟ, ᱛᱚᱵᱮ ᱠᱷᱟᱱ ᱵᱟᱨ ᱨᱚᱠᱚᱢ ᱛᱮ ᱦᱩᱫᱤᱥ ᱢᱮ᱾ ᱵᱚᱭᱦᱟ ᱡᱩᱫᱤ ᱩᱱᱤ ᱦᱚᱲᱮ ᱞᱟᱹᱠᱛᱤ ᱜᱮᱭᱟ ᱵᱚᱭᱦᱟ, ᱛᱚᱵᱮ ᱠᱷᱟᱱ ᱩᱱᱤᱭᱟᱜ ᱨᱚᱲ ᱦᱤᱲᱤᱧ ᱠᱟᱛᱟᱭ ᱢᱮ, ᱟᱨ ᱡᱩᱫᱤ ᱩᱱᱤᱭᱟᱜ ᱨᱚᱲ ᱞᱟᱹᱠᱛᱤ ᱜᱮᱭᱟ ᱵᱚᱭᱦᱟ, ᱛᱚᱵᱮ ᱠᱷᱟᱱ ᱩᱱᱤ ᱦᱚᱲ ᱦᱤᱲᱤᱧ ᱠᱟᱭ ᱢᱮ᱾ ᱡᱟᱦᱟᱸ ᱟᱢᱟᱜ ᱠᱟᱱᱟ ᱵᱚᱭᱦᱟ, ᱚᱱᱟ ᱫᱚᱢ ᱧᱟᱢ ᱜᱮᱭᱟ, ᱪᱟᱦᱮ ᱱᱚᱣᱟ ᱥᱚᱝᱥᱟᱨ ᱨᱮᱱ ᱦᱚᱲ ᱥᱟᱱᱟᱢ ᱠᱚ ᱢᱤᱫ ᱥᱮᱡ ᱚᱪᱚᱣᱟᱱ᱾ ᱦᱤᱲᱤᱧ ᱥᱟᱹᱨᱤ ᱠᱮᱫᱮᱭᱟᱹᱧ ᱩᱱᱤ ᱦᱚᱲ ᱡᱟᱦᱟᱸᱭ ᱫᱚ ᱤᱧᱟᱹᱜ ᱚᱱᱛᱚᱨ ᱟᱛᱢᱟ ᱨᱮᱭᱟᱜ ᱵᱟᱭ ᱵᱩᱡᱷᱟᱹᱣ ᱴᱷᱤᱠ ᱫᱟᱲᱮᱭᱟᱫᱟ ᱨᱚᱲ᱾ ᱵᱚᱭᱦᱟ ᱥᱚᱰᱚᱜ ᱠᱷᱚᱱ ᱧᱩᱨ ᱠᱟᱛᱮ ᱡᱟᱦᱟᱸᱭᱮ ᱨᱟᱠᱟᱵ ᱮᱱᱟ ᱵᱚᱭᱦᱟ, ᱛᱚᱵᱮ ᱠᱷᱟᱱ ᱵᱩᱡᱽ ᱢᱮ ᱩᱱᱤ ᱦᱚᱲᱟᱜ ᱡᱤᱱᱫᱮᱜᱤ ᱫᱚ ᱵᱮᱱᱟᱣ ᱮᱱᱟ᱾ ᱡᱟᱦᱟᱸᱭ ᱥᱟᱶ ᱨᱮ ᱡᱤᱱᱫᱮᱜᱤ ᱵᱷᱳᱨ ᱛᱟᱦᱮᱱ ᱥᱟᱱᱟᱭᱮᱫ ᱢᱮᱭᱟ ᱵᱚᱭᱦᱟ, ᱛᱚᱵᱮ ᱠᱷᱟᱱ ᱩᱱᱤ ᱦᱚᱲ ᱛᱤᱥ ᱦᱚᱸ ᱟᱞᱚᱢ ᱢᱮᱛᱟᱭᱟ ᱡᱮ ᱟᱢ ᱫᱚ ᱟᱹᱰᱤ ᱟᱸᱴᱤᱧ ᱥᱤᱵᱤᱞᱟᱢ ᱠᱟᱱᱟ᱾ ᱵᱤᱱᱟᱹ ᱢᱚᱛᱞᱚᱵ ᱛᱮ ᱱᱚᱰᱮ ᱚᱠᱚᱭ ᱦᱚᱸ ᱵᱟᱠᱚ ᱨᱟᱜ ᱮᱫ ᱠᱟᱱᱟ ᱵᱚᱭᱦᱟ, ᱡᱤᱣᱤ ᱞᱚᱜ ᱠᱟᱱᱟ ᱛᱚᱵᱮ ᱟᱹᱱᱤᱡ ᱜᱮ ᱢᱮᱫ ᱫᱟᱜ ᱡᱚᱨᱚᱜ ᱠᱟᱱᱟ᱾ ᱡᱟᱦᱟᱸᱭ ᱵᱟᱹᱜᱤᱭᱟᱹᱧ ᱨᱮᱭᱟᱜ ᱱᱚᱵᱚᱛ ᱦᱤᱡᱩᱜ ᱠᱟᱱᱟ ᱛᱚᱵᱮ ᱟᱹᱱᱤᱡ ᱩᱱᱤ ᱦᱚᱲ ᱧᱟᱢᱮ ᱞᱟᱹᱜᱤᱫ ᱠᱤᱢᱚᱛ ᱤᱧ ᱵᱩᱡᱮᱫ ᱠᱟᱱᱟ᱾ ᱵᱚᱭᱦᱟ ᱢᱟᱱᱣᱟ ᱡᱚᱱᱚᱢ ᱱᱚᱣᱟ ᱥᱚᱝᱥᱟᱨ ᱨᱮ ᱡᱟᱦᱟᱱᱟᱜ ᱠᱟᱹᱢᱤ ᱦᱚᱴᱚ ᱠᱟᱜ ᱞᱟᱹᱜᱤᱫ ᱮᱢ ᱧᱟᱢ ᱠᱟᱜᱼᱟ, ᱚᱱᱟᱛᱮ ᱵᱚᱭᱦᱟ ᱦᱚᱲ ᱪᱮᱫ ᱠᱚ ᱢᱮᱱᱟ, ᱦᱚᱲ ᱪᱮᱫ ᱠᱚ ᱦᱩᱫᱤᱥᱟ ᱵᱚᱭᱦᱟ, ᱱᱚᱣᱟ ᱦᱩᱫᱤᱥ ᱠᱟᱛᱮ ᱟᱢᱟᱜ ᱡᱤᱱᱫᱮᱜᱤ ᱟᱞᱚᱢ ᱵᱮᱨᱵᱟᱫ ᱛᱟᱢᱟ᱾ ᱵᱚᱭᱦᱟ ᱱᱚᱣᱟ ᱥᱚᱝᱥᱟᱨ ᱨᱮ ᱟᱢᱟᱜ ᱠᱩᱠᱢᱩ ᱦᱚᱸ ᱩᱥᱟᱹᱨᱟ ᱜᱮ ᱥᱟᱹᱨᱤᱜ ᱛᱟᱢᱟ ᱡᱚᱠᱷᱚᱱ ᱟᱯᱱᱟᱨ ᱦᱚᱲ ᱜᱮ ᱱᱚᱣᱟ ᱠᱟᱛᱷᱟ ᱠᱚ ᱢᱮᱛᱟᱢᱟ, ᱵᱮᱴᱟ ᱟᱢ ᱥᱟᱶ ᱨᱮᱜᱮ ᱢᱤᱱᱟᱹᱧᱟ, ᱴᱮᱱᱥᱚᱱ ᱟᱞᱚᱢ ᱦᱟᱛᱟᱣᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭᱤᱧ ᱟᱢ ᱞᱮᱠᱟ᱾